ᱛᱚ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜ ᱥᱮᱫ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱵᱷᱤᱰᱤᱭᱳ ᱠᱚ ᱞᱟᱦᱟ ᱥᱮᱫ ᱧᱮᱞ ᱯᱮ ᱟᱨ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱤᱧ ᱵᱟᱵᱟ ᱵᱟᱨᱭᱟ ᱥᱤᱢ ᱮ ᱜᱚᱡ ᱟᱠᱟᱫ ᱠᱤᱱᱟ᱾ ᱠᱟᱹᱴᱤᱡ ᱠᱟᱹᱴᱤᱡ ᱧᱚᱜ ᱜᱮᱭᱟ ᱠᱤᱱ ᱥᱮ ᱠᱤᱱ ᱞᱟᱹᱴᱩ ᱧᱚᱜ ᱜᱮᱭᱟ, ᱚᱠᱚᱭ ᱵᱟᱲᱟᱭ ᱪᱚ᱾ ᱧᱮᱞ ᱫᱟᱲᱮᱭᱟᱠᱤᱱ ᱠᱟᱱᱟ ᱯᱮ, ᱟᱯᱮ ᱜᱮ ᱞᱟᱹᱭ ᱯᱮ ᱛᱤᱱᱟᱹᱜ ᱞᱟᱹᱴᱩ ᱠᱤᱱ, ᱛᱤᱱᱟᱹᱜ ᱠᱤᱱ ᱞᱟᱹᱴᱩ ᱠᱤᱱ ᱵᱟᱹᱠᱤᱱ ᱞᱟᱹᱴᱩᱣᱟ᱾ ᱟᱨ ᱵᱟᱨᱭᱟ ᱥᱤᱢ ᱮ ᱜᱚᱡ ᱠᱮᱫ ᱠᱤᱱᱟ ᱤᱧ ᱵᱟᱵᱟ ᱟᱨ ᱨᱟᱹᱯᱩᱫ ᱠᱷᱟᱹᱪᱞᱟᱹᱜ ᱨᱮ ᱯᱩᱴᱩᱨᱮᱫ ᱠᱤᱱᱟ, ᱨᱚᱭᱮᱫ ᱠᱤᱱᱟᱭ, ᱯᱩᱴᱩᱨᱮᱫ ᱠᱤᱱᱟᱭ᱾ ᱟᱨ ᱚᱸᱰᱮ ᱫᱚ ᱤᱧ ᱜᱚᱜᱚ ᱥᱩᱱᱩᱢ ᱯᱤᱴᱷᱟᱹᱭ ᱵᱮᱱᱟᱣᱮᱫ ᱠᱟᱱᱟ ᱜᱟᱛᱮ ᱠᱚ᱾ ᱟᱫᱚ ᱛᱤᱱ ᱠᱷᱚᱡ ᱪᱚᱭ ᱵᱮᱱᱟᱣᱮᱫ ᱠᱟᱱ, ᱟᱨ ᱞᱟᱦᱟ ᱨᱮᱱᱟᱜ ᱟᱹᱭᱩᱵ ᱨᱮᱱᱟᱜ ᱫᱚ ᱵᱟᱹᱧ ᱵᱷᱤᱰᱤᱭᱳ ᱫᱟᱲᱮᱭᱟᱫᱟ ᱜᱟᱛᱮ ᱠᱚ᱾ ᱱᱚᱣᱟ ᱫᱚ ᱥᱮᱛᱟᱜ ᱮ ᱵᱮᱱᱟᱣᱮᱫ ᱠᱟᱱᱟ, ᱚᱱᱟ ᱴᱤᱯᱤᱱ ᱨᱮᱭ ᱫᱚᱦᱚᱭᱮᱫᱟ ᱚᱱᱟ ᱤᱭᱟᱹᱛᱮ᱾ ᱟᱨ ᱟᱹᱭᱩᱵ ᱫᱚ ᱯᱟᱥᱮᱡ ᱵᱟᱭ ᱪᱟᱵᱟ ᱞᱮᱫᱟᱭ ᱥᱮ ᱥᱟᱨᱮᱡ ᱠᱟᱜ ᱛᱟᱦᱮᱱᱟ, ᱚᱱᱟ ᱵᱮᱱᱟᱣ ᱫᱚ ᱵᱟᱹᱧ ᱵᱟᱲᱟᱭᱟ, ᱵᱟᱹᱧ ᱠᱩᱞᱤ ᱠᱟᱫᱮᱭᱟ᱾ ᱟᱫᱚ ᱱᱚᱰᱮ ᱫᱚ ᱱᱚᱜᱼᱚ ᱱᱚᱝᱠᱟ ᱥᱩᱱᱩᱢ ᱯᱤᱴᱷᱟᱹᱭᱮᱫ ᱠᱟᱱᱟ ᱤᱧ ᱜᱚᱜᱚ᱾ ᱟᱨ ᱟᱹᱭᱩᱵ ᱦᱚᱸᱞᱮ ᱯᱤᱴᱷᱟᱹ ᱟᱠᱟᱫ ᱛᱟᱦᱮᱱ ᱜᱮᱭᱟ, ᱟᱫᱚ ᱟᱹᱭᱩᱵ ᱟᱫᱚ ᱵᱟᱹᱧ ᱵᱷᱤᱰᱤᱭᱳ ᱞᱮᱫᱟ, ᱥᱮᱛᱟᱜ ᱤᱧ ᱵᱷᱤᱰᱤᱭᱳᱭᱮᱫ ᱠᱟᱱᱟ᱾ ᱤᱧ ᱵᱟᱵᱟ ᱦᱚᱸ ᱥᱤᱢᱮ ᱜᱚᱡ ᱟᱠᱟᱫ ᱠᱤᱱᱟ, ᱥᱟᱭᱤᱰ ᱨᱮ ᱫᱩᱲᱩᱵ ᱠᱟᱱᱟ᱾ ᱚᱱᱟ ᱜᱟᱛᱮ ᱠᱚ ᱱᱚᱜᱼᱚ ᱱᱚᱝᱠᱟ᱾ ᱟᱨ ᱪᱩᱞᱦᱟᱹ ᱨᱮ ᱟᱹᱰᱤ ᱢᱚᱡᱽ ᱮ ᱯᱤᱴᱷᱟᱹᱭᱮᱫᱟ, ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱦᱟᱱᱮ ᱞᱮᱣᱦᱟ ᱟᱠᱟᱫ ᱚᱱᱟ ᱠᱟᱨᱟᱦᱤ ᱨᱮ ᱛᱷᱚᱲᱟ ᱜᱟᱱ ᱥᱟᱨᱮᱡ ᱠᱟᱱᱟ, ᱪᱟᱵᱟᱣ ᱠᱟᱱᱟ ᱟᱨ ᱴᱤᱯᱤᱱ ᱦᱚᱸ ᱯᱮᱨᱮᱡ ᱮᱱᱟ᱾ ᱮᱠᱪᱩᱭᱮᱞᱤ ᱟᱹᱭᱩᱵ ᱫᱚ ᱰᱟᱹᱞᱤᱡ ᱨᱮ ᱫᱚᱦᱚᱭᱮᱫ ᱠᱟᱱ ᱛᱟᱦᱮᱱᱟᱹᱧ, ᱧᱮᱞᱮ ᱠᱟᱱ ᱛᱟᱦᱮᱱᱟᱹᱧ᱾ ᱟᱨ ᱱᱚᱜᱼᱚᱭ ᱱᱚᱝᱠᱟ ᱞᱮ ᱤᱥᱤᱱ ᱵᱟᱥᱟᱝ ᱮᱫ ᱠᱟᱱᱟ᱾ ᱟᱨ ᱪᱚᱞᱚ ᱛᱚᱵᱮ ᱵᱷᱤᱰᱤᱭᱳ ᱨᱮ ᱞᱟᱥᱴ ᱦᱟᱹᱵᱤᱡ ᱛᱟᱦᱮᱱ ᱯᱮ, ᱠᱚᱱᱴᱤᱱᱤᱭᱩ ᱛᱟᱦᱮᱱ ᱯᱮ, ᱞᱟᱥᱴ ᱦᱟᱹᱵᱤᱡ ᱧᱮᱞ ᱯᱮ᱾ ᱟᱨ ᱪᱚᱞᱚ ᱛᱚᱵᱮ ᱴᱷᱤᱠ ᱜᱮᱭᱟ, ᱞᱟᱦᱟ ᱥᱮᱫ ᱵᱚᱱ ᱧᱮᱞᱟ ᱪᱮᱫ ᱠᱚᱞᱮ ᱪᱮᱠᱟᱭᱮᱫ ᱠᱟᱱᱟ, ᱵᱟᱞᱮ ᱪᱮᱠᱟᱭᱮᱫ ᱠᱟᱱᱟ᱾ ᱛᱤᱱᱟᱹᱜ ᱤᱧ ᱵᱷᱤᱰᱤᱭᱳ ᱫᱟᱲᱮᱭᱟᱜ ᱤᱧ ᱵᱷᱤᱰᱤᱭᱳ ᱜᱟᱛᱮ ᱠᱚ, ᱵᱤᱴᱤ ᱵᱟᱭ ᱛᱷᱤᱨᱚᱜ ᱠᱟᱱᱟ᱾ ᱮᱠᱪᱩᱭᱮᱞᱤ ᱚᱸᱰᱮ ᱟᱞᱮ ᱚᱲᱟᱜ ᱨᱮ ᱢᱚᱛᱞᱚᱵ ᱵᱟᱭ ᱛᱷᱤᱨᱚᱜ ᱠᱟᱱᱟ, ᱢᱚᱛᱞᱚᱵ ᱵᱟᱝ ᱫᱚ ᱪᱮᱫ ᱠᱚ ᱢᱮᱱᱟ, ᱵᱚᱞᱮ ᱵᱟᱭ ᱦᱮᱣᱟᱣ ᱠᱟᱱᱟ, ᱚᱱᱟᱛᱮ ᱵᱟᱭ ᱛᱷᱤᱨᱚᱜ ᱠᱟᱱ ᱵᱟᱝ ᱫᱚ ᱪᱮᱫ ᱛᱮ᱾ ᱛᱚ ᱚᱱᱟ ᱤᱭᱟᱹᱛᱮ ᱯᱩᱨᱥᱟᱹᱛ ᱤᱧ ᱧᱟᱢᱮᱫ ᱠᱟᱱᱟ, ᱩᱱ ᱜᱷᱟᱹᱲᱤᱡ ᱤᱧ ᱵᱷᱤᱰᱤᱭᱳᱭᱮᱫᱟ ᱟᱨ ᱟᱯᱞᱳᱰ ᱦᱚᱸ ᱵᱟᱝ ᱦᱩᱭ ᱫᱟᱲᱮᱭᱟᱜ ᱠᱟᱱᱟ᱾ ᱱᱤᱢ ᱫᱟᱹᱛᱟᱹᱱᱤ᱾ ᱱᱚᱰᱮ ᱱᱟᱱᱦᱟ, ᱱᱟᱱᱦᱟ᱾ ᱟᱨᱮ, ᱠᱩᱲᱦᱟᱹ, ᱠᱩᱲᱦᱟᱹ, ᱱᱟᱥᱮ ᱱᱟᱥᱮ ᱪᱟᱸᱫᱚ ᱧᱮᱞᱚᱜ ᱠᱟᱱᱟ ᱱᱤᱭᱟᱹ ᱦᱟᱱᱛᱮ ᱠᱷᱚᱡ᱾ ᱱᱚᱣᱟᱛᱮ ᱫᱟᱹᱛᱟᱹᱱᱤᱧ ᱵᱟᱹᱠᱩᱵ ᱛᱤᱭᱟᱹᱜ ᱞᱟᱹᱜᱤᱫ ᱵᱚᱞᱮ, ᱵᱟᱹᱠᱩᱵ ᱛᱤᱭᱟᱹᱜ ᱫᱟᱲᱮᱭᱟᱜ ᱟᱹᱧ᱾ ᱚᱸᱰᱮ ᱱᱤᱢ ᱫᱟᱨᱮ ᱜᱟᱛᱮ ᱠᱚ, ᱱᱚᱸᱰᱮ ᱱᱤᱢ ᱫᱟᱨᱮ ᱞᱮ, ᱟᱞᱮ ᱚᱲᱟᱜ ᱠᱩᱰᱟᱹᱢ ᱨᱮ᱾ ᱚᱸᱰᱮ ᱵᱟᱹᱠᱩᱵ᱾ ᱵᱟᱹᱠᱩᱵ ᱛᱤᱭᱟᱹᱜ ᱵᱟᱹᱧ ᱵᱟᱲᱟᱭ ᱠᱟᱱᱟ᱾ ᱟᱫᱚ ᱪᱮᱫ ᱞᱮᱠᱟ ᱵᱟᱹᱠᱩᱵᱚᱜ ᱠᱟᱱᱟ? ᱦᱟᱱᱮ ᱠᱷᱟᱹᱞᱤ ᱥᱟᱠᱟᱢ ᱜᱮ ᱦᱚᱫ ᱦᱚᱪᱚᱭᱮᱫᱟ, ᱵᱟᱝ ᱦᱩᱭᱩᱜ ᱠᱟᱱᱟ᱾ ᱟᱨ ᱥᱮᱛᱟᱜ ᱨᱮ ᱱᱤᱛᱚᱜ ᱟᱹᱰᱤ ᱨᱮᱭᱟᱲᱤᱧ ᱵᱩᱡᱷᱟᱹᱣ ᱮᱫᱟ ᱜᱟᱛᱮ ᱠᱚ᱾ ᱟᱹᱰᱤ ᱨᱮᱭᱟᱲ᱾ ᱟᱨ ᱦᱚᱞᱟᱱᱚᱜ ᱯᱮᱸᱭᱟᱡᱽ ᱨᱚᱦᱚᱭ ᱠᱷᱚᱡ ᱞᱮ ᱦᱮᱡ ᱮᱱᱟ, ᱟᱨ ᱛᱟᱭᱚᱢ ᱛᱮᱫᱚ ᱨᱮᱭᱟᱲ ᱠᱤᱫᱤᱧᱟ ᱠᱷᱟᱴ, ᱵᱟᱹᱧ ᱵᱩᱡᱽ ᱫᱟᱲᱮᱭᱟᱫᱟ᱾ ᱦᱮᱡ ᱠᱟᱛᱮ ᱤᱧ ᱫᱚ ᱯᱤᱴᱷᱟᱹ ᱵᱟᱲᱟ ᱠᱮᱫᱟ ᱠᱚ, ᱤᱧ ᱫᱚ ᱵᱟᱹᱧ ᱡᱚᱢ, ᱡᱟᱹᱯᱤᱫ ᱠᱤᱫᱟᱹᱧ᱾ ᱟᱨ ᱱᱤᱛᱚᱜ ᱫᱚ ᱥᱮᱛᱟᱜ ᱫᱚ ᱱᱚᱜᱼᱚ ᱱᱚᱝᱠᱟ ᱧᱮᱞᱚᱜ ᱠᱟᱱᱟ ᱟᱞᱮ ᱥᱮᱫ ᱫᱚ᱾ ᱟᱨ ᱦᱟᱱᱮ ᱦᱟᱱᱠᱟ ᱵᱟᱭ ᱥᱤᱛᱩᱝ ᱠᱟᱜ, ᱠᱩᱲᱦᱟᱹ ᱠᱩᱲᱦᱟᱹ ᱨᱚᱱ ᱨᱚᱱ ᱦᱟᱱᱮ ᱦᱟᱱᱠᱟ ᱦᱟᱱᱮ ᱦᱟᱱᱛᱮ ᱠᱷᱚᱡ ᱪᱟᱸᱫᱚᱭ ᱨᱟᱠᱟᱵᱼᱟ, ᱠᱩᱲᱦᱟᱹ ᱠᱩᱲᱦᱟᱹ᱾ ᱟᱨ ᱚᱲᱟᱜ ᱥᱮᱫ ᱨᱮ ᱢᱮᱱᱟᱜ ᱵᱟᱲᱟ ᱠᱚᱣᱟ᱾ ᱛᱮᱦᱮᱧ ᱫᱚ ᱤᱥᱤᱱ ᱥᱮᱛᱟᱜ ᱤᱧ ᱵᱟᱨᱭᱟ ᱥᱤᱢᱮ ᱜᱚᱡ ᱠᱟᱜ ᱠᱤᱱᱟ᱾ ᱵᱟᱝ᱾ ᱦᱚᱸ, ᱱᱤᱛ ᱡᱚᱛᱚ ᱨᱮ ᱪᱤᱠᱟᱹᱜᱼᱟ ᱱᱚᱣᱟ? ᱱᱚᱣᱟ ᱫᱚ ᱡᱚᱛᱚ ᱨᱮᱭᱟᱜ᱾ ᱱᱚᱣᱟ ᱫᱚ ᱡᱚᱛᱚ ᱨᱮᱭᱟᱜ ᱜᱟᱛᱮ ᱠᱚ᱾ ᱦᱮᱸ᱾ ᱱᱚᱣᱟ ᱛᱮ ᱱᱚᱛᱮ ᱨᱮᱭᱟᱜ ᱜᱟᱛᱮ ᱠᱚ, ᱟᱨ ᱱᱚᱣᱟ ᱛᱮ, ᱱᱚᱣᱟ ᱫᱚ ᱪᱮᱫ ᱠᱟᱱᱟ? ᱥᱚ ᱠᱟᱱᱟ, ᱥᱚ᱾ ᱱᱚᱛᱮ ᱫᱚ ᱥᱚ ᱞᱮ ᱢᱮᱛᱟᱜᱼᱟ, ᱟᱨ ᱦᱟᱱᱛᱮ ᱫᱚ ᱦᱟᱱᱛᱮ ᱫᱚᱠᱚ ᱢᱮᱛᱟᱜᱼᱟ ᱠᱩᱫ᱾ ᱟᱨ ᱩᱱᱠᱩ ᱫᱚ ᱱᱚᱣᱟ ᱜᱮ ᱠᱩᱫ ᱠᱚ ᱢᱮᱛᱟᱜᱼᱟ᱾ ᱟᱨ ᱱᱚᱣᱟ ᱛᱮ ᱱᱚᱛᱮ ᱨᱮᱭᱟᱜ ᱜᱟᱛᱮ ᱠᱚ᱾ ᱟᱹᱰᱤ ᱢᱚᱡᱽ ᱟᱹᱭᱠᱟᱹᱜᱼᱟ᱾ ᱱᱚᱣᱟ ᱫᱚ ᱠᱟᱱᱟ ᱥᱩᱱᱩᱢ ᱯᱤᱴᱷᱟᱹ ᱟᱨ ᱠᱷᱟᱹᱡᱟᱹᱲᱤ᱾ ᱱᱟᱥᱛᱟᱜ ᱠᱟᱱᱟᱞᱤᱧ, ᱵᱟᱹᱵᱩ ᱛᱟᱹᱠᱤᱱ ᱫᱚ ᱵᱟᱨᱦᱮ ᱥᱮᱫ ᱨᱮ ᱦᱮᱱᱟᱜ ᱠᱤᱱᱟ ᱦᱟᱱᱩ᱾ ᱟᱨ ᱵᱤᱴᱤ ᱦᱚᱸᱭ ᱡᱚᱢ ᱫᱟ, ᱦᱚᱸᱜᱼᱚᱭ ᱧᱮᱞᱮ ᱯᱮ, ᱦᱟᱞᱟᱝ ᱡᱚᱢ ᱫᱟᱭ᱾ ᱵᱤᱴᱤ ᱧᱮᱞᱮ ᱯᱮ ᱜᱟᱛᱮ ᱠᱚ, ᱦᱟᱞᱟᱝ ᱡᱚᱢᱮᱫ ᱛᱤᱧᱟᱹᱭ᱾ ᱟᱨ ᱵᱟᱹᱵᱩ ᱛᱟᱹᱠᱤᱱ ᱫᱚ ᱦᱟᱱᱛᱮ ᱠᱷᱟᱹᱨᱟᱹᱭ ᱥᱮᱫ ᱨᱮ ᱦᱮᱱᱟᱜ ᱠᱤᱱᱟ, ᱯᱮᱲᱟ ᱦᱚᱲ ᱠᱚ ᱪᱚ ᱠᱚ ᱦᱮᱡ ᱠᱟᱱᱟ᱾ ᱦᱮᱸ, ᱦᱮᱸ᱾ ᱢᱮᱢᱤ, ᱟᱹᱞᱤᱧ ᱢᱚᱛᱚ ᱞᱤᱧ ᱱᱟᱥᱛᱟᱜ ᱠᱟᱱᱟ, ᱵᱟᱹᱵᱩ ᱛᱟᱹᱠᱤᱱ ᱫᱚ ᱠᱷᱟᱹᱨᱟᱹᱭ ᱥᱮᱫ ᱨᱮ ᱢᱮᱱᱟᱜ ᱠᱤᱱᱟ᱾ ᱚᱠᱚᱭᱴᱟᱜ ᱪᱚᱭ ᱦᱮᱡ ᱠᱟᱱᱟ, ᱢᱤᱫᱴᱮᱡ ᱥᱩᱵᱤᱫᱷᱟ ᱠᱟᱨᱰ ᱵᱟᱞᱟ ᱛᱮᱠᱚ ᱜᱟᱞᱢᱟᱨᱟᱜ ᱠᱟᱱᱟ᱾ ᱛᱚ, ᱟᱨ ᱟᱹᱰᱤ ᱥᱤᱵᱤᱞ᱾ ᱵᱟᱹᱵᱩ ᱫᱚ ᱫᱟᱠᱟ ᱨᱮᱸᱜᱮᱡ ᱠᱟᱱ ᱛᱟᱦᱮᱱᱟ ᱜᱟᱛᱮ ᱠᱚ, ᱟᱫᱚ ᱠᱩᱞᱦᱤ ᱱᱟᱥᱮ ᱠᱷᱚᱡ ᱠᱚᱭ ᱟᱹᱜᱩ ᱠᱮᱫ ᱠᱚᱣᱟ ᱟᱹᱭᱩᱵᱟᱜ ᱫᱟᱠᱟ ᱟᱨ ᱪᱷᱟᱱᱠᱟᱣ ᱠᱟᱛᱮ ᱠᱚ ᱮᱢᱟ ᱫᱮᱭᱟ᱾ ᱟᱞᱮ ᱢᱟ ᱟᱹᱭᱩᱵ ᱫᱟᱠᱟ ᱵᱟᱝ ᱥᱟᱵ ᱞᱮᱱᱟ᱾ ᱟᱨ ᱵᱟᱹᱵᱩ ᱢᱟ ᱠᱟᱡᱟᱠ ᱨᱮᱸᱜᱮᱡ ᱫᱮ ᱠᱟᱱ᱾ ᱦᱚᱞᱟ ᱵᱟᱭ ᱡᱚᱢ ᱞᱮᱫᱟ ᱛᱚ, ᱚᱱᱟᱛᱮ᱾ ᱫᱤᱱ ᱢᱟᱱ ᱛᱮ ᱦᱚᱞᱟ ᱫᱟᱠᱟ ᱵᱟᱭ ᱡᱚᱢ ᱞᱮᱫᱟ, ᱫᱚᱱ ᱵᱟᱲᱟᱭ ᱠᱟᱱ ᱛᱟᱦᱮᱱᱟ ᱪᱟᱹᱲᱩᱵ ᱪᱟᱹᱲᱩᱵ᱾ ᱚᱠᱟᱭᱮᱱᱟ ᱱᱤᱛᱚᱜ ᱫᱚ? ᱫᱟᱠᱟᱧ ᱟᱹᱜᱩ ᱠᱟᱫᱟ᱾ ᱤᱧ ᱜᱚᱜᱚ ᱠᱟᱱᱟ᱾ ᱚᱱᱠᱟ ᱞᱤᱧ ᱡᱚᱢ ᱫᱟ ᱜᱟᱛᱮ ᱠᱚ ᱟᱹᱞᱤᱧ ᱫᱚ᱾ ᱵᱤᱴᱤ ᱦᱚᱸ ᱚᱱᱠᱟ ᱞᱚᱪᱟᱭᱮᱫ ᱛᱤᱧᱟᱭ, ᱡᱚᱢᱟᱭ᱾ ᱚᱱᱠᱟ ᱦᱤᱡᱩᱜᱼᱟ᱾ ए, ऐसे नहीं करो। ए बेटा, ऐसे नहीं करो। ᱟᱨ ᱧᱮᱞᱮ ᱛᱤᱧ ᱯᱮ ᱜᱟᱛᱮ ᱠᱚ ᱠᱚᱲᱟ, ᱚᱸᱰᱮ ᱚᱲᱟᱜ ᱨᱮ ᱦᱮᱡ ᱠᱟᱛᱮ ᱪᱤᱠᱟ ᱪᱟᱵᱟᱭᱮᱱᱟ ᱜᱟᱥᱮ ᱢᱟᱸᱰᱮ, ᱚᱱᱟ ᱵᱩᱥᱩᱵ ᱚᱸᱰᱮ ᱛᱟᱦᱮᱸ ᱠᱟᱱᱟ, ᱫᱟᱞ ᱠᱟᱜ ᱛᱟᱦᱮᱱᱟᱠᱚ᱾ ᱟᱫᱚ ᱚᱱᱟᱨᱮ ᱚᱱᱮ ᱚᱱᱠᱟ ᱪᱟᱵᱟᱭᱮᱱᱟ᱾ ᱟᱨ ᱚᱸᱰᱮ ᱵᱤᱴᱤ ᱫᱩᱲᱩᱵ ᱠᱟᱱᱟ, ᱛᱷᱤᱨ ᱦᱚᱸ ᱵᱟᱭ ᱛᱷᱤᱨᱚᱜ ᱠᱟᱱᱟ, ᱰᱟᱹᱵᱽᱨᱟᱹ ᱦᱚᱸ ᱵᱟᱹᱧ ᱰᱟᱹᱵᱽᱨᱟᱹ ᱫᱟᱲᱮᱭᱟᱜ ᱠᱟᱱᱟ ᱜᱟᱛᱮ ᱠᱚ᱾ ᱧᱮᱞ ᱛᱤᱧ ᱯᱮ ᱠᱚᱲᱟ, ᱧᱮᱞᱮ ᱯᱮ ᱟᱯᱮ ᱫᱚ᱾ ᱱᱚᱝᱠᱟ ᱵᱟᱲᱟᱭ ᱠᱟᱱᱟ ᱚᱲᱟᱜ ᱨᱮ ᱦᱮᱡ ᱠᱟᱛᱮ ᱦᱟᱞᱚᱛ ᱧᱮᱞ ᱛᱟᱭ ᱯᱮ᱾ ᱦᱟᱱᱮ ᱧᱮᱞᱮ ᱯᱮ᱾ ᱪᱤᱞᱤ ᱞᱮᱠᱟᱭ ᱧᱮᱞᱚᱜ ᱠᱟᱱᱟ᱾ ᱴᱷᱤᱠᱚᱜᱼᱟ ᱵᱟᱝ? ᱪᱚ ᱪᱟᱞᱟᱣ ᱞᱮᱱ᱾ ᱴᱷᱤᱠᱚᱜᱼᱟ ᱵᱟᱝ? ᱚᱸᱰᱮ ᱫᱚ ᱞᱚᱥᱚᱫᱚᱜᱼᱟ ᱛᱚ᱾ ᱦᱮᱸ᱾ ᱦᱟᱹᱱᱤ ᱧᱮᱞᱮ ᱯᱮ, ᱧᱮᱞᱮ ᱯᱮ, ᱪᱤᱠᱟ ᱪᱟᱵᱟᱭᱮᱱᱟ᱾ ᱟᱫᱚ ᱠᱚᱭᱚᱜ ᱠᱟᱫᱮᱭᱟ ᱵᱤᱴᱤ, ᱠᱚᱭᱚᱜ ᱠᱟᱫᱮ᱾ ᱛᱚ ᱜᱟᱛᱮ ᱠᱚ, ᱟᱞᱮ ᱮᱱᱠᱷᱟᱱ ᱞᱮ ᱫᱩᱲᱩᱵ ᱵᱟᱲᱟ ᱟᱠᱟᱱᱟ, ᱚᱲᱟᱜ ᱨᱮ ᱢᱮᱱᱟᱜ ᱞᱮᱭᱟ᱾ ᱟᱨ ᱵᱟᱹᱵᱩ ᱫᱚ ᱦᱟᱱᱮ ᱦᱟᱸᱰᱮ ᱪᱟᱞᱟᱣᱱᱟ᱾ ᱟᱨ ᱱᱚᱜᱼᱚᱭ ᱛᱟᱭ ᱢᱟᱞᱟ ᱵᱤᱴᱤᱭᱟᱜ ᱱᱤᱭᱩ ᱢᱟᱞᱟ, ᱱᱟᱣᱟ ᱢᱟᱞᱟ ᱯᱟᱲᱟᱣᱱᱟᱭ ᱵᱟᱨᱛᱷᱰᱮ ᱨᱮ᱾ ᱳᱭ, ᱟᱨ ᱫᱩᱲᱩᱵ ᱵᱟᱲᱟ ᱟᱠᱟᱱ ᱞᱮ ᱜᱟᱛᱮ ᱠᱚ, ᱚᱱᱠᱟ ᱚᱲᱟᱜ ᱞᱮ ᱦᱮᱡ ᱠᱟᱱᱟ᱾ ᱥᱴᱚᱠ ᱨᱮ ᱢᱮᱱᱟᱜᱼᱟ, ᱵᱷᱤᱰᱤᱭᱳ ᱠᱚ ᱥᱩᱴ ᱠᱟᱛᱮ ᱵᱟᱹᱧ ᱟᱯᱞᱳᱰ ᱟᱠᱟᱫᱼᱟ ᱱᱟᱦᱟᱜ, ᱵᱟᱝ ᱦᱩᱭᱩᱜ ᱠᱟᱱᱟ ᱦᱩᱭ ᱜᱮ ᱜᱟᱛᱮ ᱠᱚ᱾ ᱟᱨ ᱡᱟᱵ ᱦᱩᱭᱩᱜ ᱠᱷᱟᱡ ᱫᱚᱧ ᱟᱯᱞᱳᱰᱟ᱾ ᱮᱠᱮᱱ ᱢᱤᱫ, ᱟᱨ ᱟᱹᱛᱩ ᱥᱮᱫ ᱫᱚ ᱟᱹᱰᱤ ᱢᱚᱡᱽ ᱛᱮᱜᱮ ᱵᱩᱡᱷᱟᱹᱣ ᱵᱟᱲᱟᱜ ᱠᱟᱱᱟ᱾ ᱜᱤᱫᱽᱨᱟᱹ ᱢᱮᱱᱠᱷᱟᱱ ᱵᱟᱭ, ᱚᱠᱚᱭ ᱴᱷᱮᱱ ᱦᱚᱸ ᱵᱟᱭ ᱮᱦᱚᱵ ᱠᱟᱱ ᱛᱤᱧᱟᱹ, ᱟᱫᱚ ᱯᱩᱨᱟᱹ ᱨᱟᱜ ᱵᱟᱲᱟᱭᱮᱫᱟ᱾ ᱟᱨ ᱪᱮᱫ ᱠᱚ ᱢᱮᱱᱟ, ᱫᱟᱠᱟ ᱡᱚᱢ ᱡᱚᱠᱷᱚᱱ ᱦᱚᱸ ᱟᱠᱵᱟᱠ ᱟᱠᱵᱟᱠ ᱤᱧ ᱡᱚᱢ ᱮᱫᱟ᱾ ᱦᱟᱸᱰᱮ ᱦᱚᱸ ᱚᱱᱟ ᱥᱛᱷᱤᱛᱤ ᱜᱮ, ᱱᱚᱸᱰᱮ ᱦᱚᱸ ᱚᱱᱟ ᱥᱛᱷᱤᱛᱤ ᱜᱮ᱾ ᱟᱨ ᱱᱚᱜᱼᱚᱭ ᱵᱚᱦᱚᱜ ᱯᱮ ᱧᱮᱞᱮᱫ ᱠᱟᱱ ᱛᱤᱧᱟᱹ ᱨᱟᱯ ᱨᱟᱯᱟ᱾ ᱟᱨ ᱱᱤᱛᱚᱜ ᱫᱩᱲᱩᱵ ᱠᱟᱱᱟ, ᱱᱚᱸᱰᱮ ᱠᱷᱚᱡ ᱤᱧ ᱪᱟᱞᱟᱣ ᱞᱮᱱᱠᱷᱟᱡ, ᱱᱟᱹᱠᱤᱡ ᱟᱹᱜᱩ ᱦᱚᱸᱧ ᱪᱟᱞᱟᱣ ᱞᱮᱱᱠᱷᱟᱡ ᱦᱚᱸᱭ ᱨᱟᱜᱟ᱾ ᱱᱤᱛᱚᱜ ᱜᱟᱛᱮ ᱠᱚ ᱟᱞᱮ ᱚᱲᱟᱜ ᱨᱮ ᱢᱮᱱᱟᱜ ᱞᱮᱭᱟ᱾ ᱟᱨ ᱱᱚᱸᱰᱮ ᱫᱚ, ᱱᱚᱣᱟ ᱫᱚ ᱠᱷᱟᱹᱨᱟᱹᱭ ᱠᱟᱱ, ᱨᱟᱪᱟ ᱫᱚ ᱵᱷᱤᱛᱨᱤ ᱨᱮ ᱢᱮᱱᱟᱜ ᱛᱟᱞᱮᱭᱟ᱾ ᱱᱚᱸᱰᱮ ᱠᱷᱟᱹᱨᱟᱹᱭ ᱨᱮ ᱫᱩᱲᱩᱵ ᱠᱟᱱᱞᱮ ᱟᱨ ᱨᱟᱪᱟ ᱫᱚ ᱵᱷᱤᱛᱨᱤ ᱨᱮ ᱢᱮᱱᱟᱜ ᱛᱟᱞᱮᱭᱟ᱾ ᱟᱨ ᱚᱸᱰᱮ ᱵᱤᱴᱤ ᱞᱮ ᱫᱩᱲᱩᱵ ᱠᱟᱱᱟ᱾ ᱦᱮᱸ, हम तुमसे बात नहीं करेंगे, जा। ᱢᱚ ᱵᱤᱴᱤ ᱚᱠᱟᱨᱮ ᱛᱟᱵᱮᱨ ᱮᱱᱟ? मम्मी, मेरा बात सुनो। ᱫᱮᱠᱷᱚ ᱵᱤᱴᱤ, ᱱᱚᱣᱟ ᱫᱚ ᱠᱷᱟᱹᱡᱟᱹᱲᱤ ᱞᱮ ᱮᱢ ᱠᱟᱫᱮᱭᱟ᱾ ᱱᱚᱣᱟ ᱫᱚ ᱠᱷᱟᱹᱡᱟᱹᱲᱤ ᱞᱮ ᱮᱢ ᱠᱟᱫᱮᱭᱟ, ᱵᱤᱴᱤ ᱛᱟᱵᱮᱨ ᱮᱱᱟ᱾ ᱤᱧ ᱠᱷᱟᱰᱟ ᱵᱟᱲᱟᱭ ᱠᱟᱱᱟ ᱢᱚᱡᱽ ᱜᱮ᱾ ᱤᱧ ᱢᱟᱨᱟᱝ ᱫᱤ ᱠᱟᱱᱟ᱾ ᱮ ᱵᱤᱴᱤᱭᱟ, ᱵᱮᱴᱟ᱾ ᱛᱤᱧ ᱯᱮ ᱜᱟᱛᱮ ᱠᱚ ᱠᱚᱲᱟ, ᱱᱚᱣᱟ ᱵᱩᱥᱩᱵ ᱤᱭᱟᱹ ᱠᱟᱱᱟ, ᱪᱮᱫ ᱠᱚ ᱢᱮᱛᱟᱜᱼᱟ, ᱟᱹᱞᱥᱟᱹ ᱠᱟᱱᱟ, ᱱᱚᱣᱟ ᱠᱚ ᱢᱟᱸᱰᱟᱭᱟ᱾ ᱟᱨ ᱤᱧ ᱨᱮᱱ ᱜᱤᱫᱽᱨᱟᱹ ᱠᱚᱲᱟ ᱦᱚᱯᱚᱱ ᱛᱤᱧ ᱫᱚ ᱦᱚᱸᱜᱼᱚᱭ ᱱᱚᱝᱠᱟ ᱛᱮ ᱟᱹᱣᱞᱟᱹ ᱪᱟᱵᱟ ᱠᱮᱫᱟ ᱜᱟᱛᱮ ᱠᱚ, ᱧᱮᱞ ᱯᱮ, ᱧᱮᱞ ᱯᱮ, ᱦᱟᱱᱮ ᱪᱤᱠᱟ ᱪᱟᱵᱟ ᱠᱮᱫᱟᱭ᱾ ᱟᱫᱚ ᱱᱩᱭ ᱫᱚ ᱵᱟᱠᱚ ᱫᱷᱟᱲᱟ ᱵᱟᱠᱚ ᱫᱟᱞᱮᱭᱟ, ᱞᱟᱹᱭ ᱯᱮᱥᱮ᱾ ᱟᱨ ᱦᱮᱸ ᱵᱤᱴᱤ, ᱦᱟᱯᱳᱭ, ᱦᱟᱯᱳᱭ, ᱪᱮᱫ ᱦᱚᱪᱚᱣᱟᱹᱧ ᱢᱮ᱾ ᱧᱮᱞᱮ ᱯᱮ᱾ ᱟᱨ ᱱᱩᱭ ᱫᱚ ᱤᱧ ᱥᱮᱞᱮᱝ ᱨᱮᱱ ᱠᱩᱲᱤ ᱠᱟᱱᱟᱭ ᱜᱟᱛᱮ ᱠᱚ᱾ ᱢᱟ ᱦᱟᱭ ᱢᱮ᱾ ᱦᱟᱭ ᱨᱚᱲ ᱢᱮ, ᱦᱟᱭ ᱜᱟᱛᱮ ᱠᱚ᱾ ᱵᱷᱤᱰᱤᱭᱳ ᱞᱮ ᱤᱭᱟᱹᱭ ᱞᱟᱹᱜᱤᱫ᱾ ᱦᱮᱸ᱾ ᱞᱟᱸᱫᱟᱭ ᱫᱟᱭ᱾ ᱤᱧ ᱥᱮᱞᱮᱝ ᱨᱮᱱ ᱠᱩᱲᱤ ᱠᱟᱱᱟᱭ ᱛᱚ, ᱤᱧ ᱵᱚᱭᱦᱟ ᱠᱩᱲᱤ ᱠᱟᱱᱟᱭ, ᱟᱹᱰᱤ ᱫᱤᱱ ᱫᱚ ᱟᱹᱰᱤ ᱠᱷᱟᱫᱽᱞᱤᱧ ᱜᱟᱛᱮᱜ ᱠᱟᱱ ᱛᱟᱦᱮᱱᱟ᱾ ᱧᱮᱞ ᱞᱟᱹᱜᱤᱫ, ᱧᱮᱞ ᱵᱟᱲᱟᱭ ᱞᱟᱝ ᱞᱟᱹᱜᱤᱫ ᱠᱚ ᱵᱚᱞᱮ᱾ ᱦᱮᱸ, ᱵᱟᱠᱷᱟᱡ ᱫᱚ᱾ ᱟᱫᱚ ᱵᱟᱠᱚ ᱧᱮᱞ ᱛᱤᱭᱳᱜ ᱫᱟᱲᱮᱭᱟᱜᱼᱟ ᱡᱚᱛᱚ ᱦᱚᱲ ᱫᱚ᱾ ᱠᱷᱟᱡ ᱫᱚ ᱧᱮᱞ ᱵᱟᱲᱟ ᱞᱟᱝ ᱞᱟᱹᱜᱤᱫ ᱠᱚ᱾ ᱦᱮᱸ, ᱟᱫᱚ ᱚᱸᱰᱮ ᱫᱩᱲᱩᱵ ᱠᱟᱱᱟᱭ᱾ ᱪᱮᱫ ᱠᱟᱱᱟ? ᱛᱷᱟᱠᱟᱣ ᱪᱟᱵᱟ ᱞᱟᱝ ᱞᱟᱸᱫᱟᱭᱮᱫ ᱠᱟᱱ᱾ ᱟᱨ ᱠᱩᱲᱤ ᱨᱟᱜ ᱮᱫ ᱠᱟᱱ ᱛᱤᱧᱟ᱾ ᱟᱨ ᱮᱨ ᱡᱤᱠᱤ ᱵᱟᱲᱟᱭ ᱠᱟᱱᱟᱞᱮ ᱦᱚᱸᱜᱼᱚ ᱱᱚᱝᱠᱟ᱾ ᱟᱨ ᱦᱟᱹᱱᱤ ᱦᱟᱸᱰᱮ ᱠᱚᱲᱟ᱾ ᱟᱨ ᱚᱲᱟᱜ ᱞᱮ ᱦᱮᱡ ᱠᱟᱱᱟ ᱛᱚ, ᱟᱨ ᱵᱤᱴᱤ ᱵᱟᱭ ᱛᱤᱨᱩᱵ ᱱᱟ ᱛᱤᱨᱩᱵ᱾ ᱵᱤᱴᱤᱭᱟᱜ ᱢᱟᱞᱟᱧ ᱪᱚᱞᱚ, ᱪᱚᱞᱚ᱾ ᱵᱤᱴᱤ ᱨᱟᱜ ᱮᱫ ᱠᱟᱱ ᱛᱤᱧᱟ᱾ ᱤᱧ ᱜᱚᱜᱚ ᱫᱚᱠᱤᱱ ᱫᱚᱠᱤᱱ ᱪᱟᱞᱟᱜ ᱠᱟᱱᱟ ᱤᱧ ᱢᱟᱢᱟ ᱛᱟᱠᱚ ᱴᱷᱮᱡ᱾ ᱨᱮᱰᱤ ᱨᱮ, ᱟᱨ ᱚᱱᱟ ᱫᱚ ᱡᱚᱛᱚ ᱢᱚᱴᱟ ᱠᱮᱫᱟ ᱠᱚ? ᱯᱤᱪᱩᱲ ᱠᱚ ᱡᱚᱛᱚ ᱢᱚᱴᱟ᱾ ᱦᱟᱱᱛᱮ ᱦᱟᱸᱜ ᱟᱢ ᱚᱠᱟᱭ ᱜᱩᱜᱩᱭᱟ? ᱟᱫᱚ ᱛᱤᱭᱳᱜ ᱛᱤᱭᱳᱜ ᱤᱧ ᱫᱚ ᱛᱩᱞ ᱠᱮᱫ ᱜᱮ᱾ ᱛᱚᱵᱮ ᱯᱤᱴᱷᱟᱹ ᱠᱚ ᱡᱚᱢ ᱯᱮ, ᱢᱮᱱᱟᱜ ᱜᱮᱭᱟ ᱰᱟᱹᱞᱤ ᱨᱮ᱾ ᱦᱮᱸ᱾ ᱯᱨᱤᱭᱟᱝᱠᱟ ᱦᱟᱸᱜ ᱢᱮᱱᱟ ᱡᱟᱸᱜᱟᱭ ᱠᱟᱴᱠᱚᱢᱮᱭᱟ ᱦᱟᱸᱜ ᱵᱟᱵᱟ᱾ ᱵᱟᱭ ᱠᱟᱴᱠᱚᱢᱮᱭᱟ᱾ ᱮᱢᱟ ᱠᱤᱱᱟ, ᱮᱢᱟ ᱠᱤᱱᱟ ᱞᱮ, ᱮᱢᱟ ᱠᱤᱱᱟ, ᱮᱢᱟ ᱠᱤᱱᱟ᱾ ᱵᱤᱴᱤ ᱵᱟᱭ ᱛᱷᱤᱨᱚᱜ ᱠᱟᱱ ᱛᱤᱧᱟ, ᱨᱟᱜ ᱨᱟᱜ ᱛᱮ ᱞᱟᱸᱜᱟ ᱪᱟᱵᱟᱭᱮᱱᱟ ᱠᱚ᱾ ᱦᱮᱸ᱾ ᱦᱮᱸ᱾ ᱮᱢᱟ ᱠᱤᱱᱟᱞᱮ ᱱᱟᱦᱟᱜ, ᱮᱢ ᱟᱠᱟᱫ ᱵᱤᱱ᱾ ᱟᱨ ᱩᱱᱠᱤᱱ ᱫᱷᱟᱨᱟ ᱠᱤᱱ ᱪᱟᱞᱟᱣᱱᱟ, ᱤᱧ ᱜᱚ ᱛᱟᱹᱠᱤᱱ ᱫᱚ, ᱤᱧ ᱢᱟ ᱛᱟᱠᱚ ᱴᱷᱮᱡ ᱜᱟᱛᱮ ᱠᱚ᱾ ᱡᱚᱛᱚ ᱦᱚᱲ ᱞᱮ ᱪᱟᱞᱟᱣ ᱠᱚᱜᱼᱟ, ᱵᱤᱴᱤ ᱵᱟᱭ ᱛᱷᱤᱨᱚᱜ ᱠᱟᱱᱟ, ᱚᱱᱟᱛᱮ ᱟᱹᱠᱤᱱ ᱛᱟᱹᱠᱤᱱ ᱢᱚᱦᱰᱟᱭᱱᱟ, ᱠᱤᱱ ᱛᱚᱨᱟ᱾ ᱡᱤᱞ ᱫᱟᱠᱟ ᱡᱚᱢ ᱠᱟᱥᱟᱭᱱᱟ, ᱡᱤᱞ ᱫᱟᱠᱟ ᱢᱟᱢᱟ ᱛᱟᱠᱚ ᱴᱷᱮᱡ᱾ ᱟᱞᱮ ᱫᱚ ᱵᱟᱞᱮ ᱪᱟᱞᱟᱜ ᱠᱟᱱᱟ, ᱱᱮᱛᱟᱨ ᱫᱚ ᱟᱹᱰᱤ ᱫᱤᱱ ᱞᱮ ᱪᱟᱞᱟᱜ ᱠᱟᱱᱟ ᱴᱷᱟᱢᱟᱭ ᱴᱷᱩᱠᱟᱹᱭ᱾ ᱥᱟᱨᱟ ᱵᱚᱞᱮ ᱪᱟᱞᱟᱜ ᱠᱟᱱ ᱛᱟᱦᱮᱱᱟ ᱤᱧ ᱢᱟ ᱛᱟᱠᱚ ᱴᱷᱮᱡ, ᱮᱠᱫᱚᱢ ᱮᱱᱛᱮ ᱟᱹᱰᱤ ᱨᱟᱹᱥᱠᱟᱹ᱾ ᱱᱮᱛᱟᱨ ᱫᱚ ᱱᱩᱭ ᱵᱟᱭ ᱪᱟᱞᱟᱜ ᱠᱟᱱᱟ, ᱵᱤᱴᱤ ᱨᱟᱜ ᱮᱫ ᱵᱟᱭ ᱛᱷᱤᱨᱚᱜ ᱠᱟᱱᱟ ᱥᱮ, ᱵᱟᱭ ᱛᱷᱤᱨᱚᱜ ᱠᱟᱱᱟ᱾ ᱦᱳᱭ, ᱪᱟᱞᱟᱣ ᱠᱚᱜᱼᱟ ᱯᱮ, ᱵᱟᱝ? ᱦᱮᱸ, ᱠᱟᱞᱚᱢ ᱠᱷᱚᱡ ᱦᱟᱸᱜ᱾ ᱵᱟᱹᱵᱩ ᱠᱟᱹᱴᱤᱡ ᱛᱟᱦᱮᱸ ᱠᱟᱱ ᱡᱚᱠᱷᱟᱡ ᱢᱤᱫ ᱫᱷᱟᱣ ᱫᱩᱢᱠᱟ ᱠᱷᱚᱡ ᱞᱮ ᱦᱮᱡ ᱞᱮᱱᱟ᱾ ᱟᱨ ᱤᱧ ᱜᱚ ᱛᱟᱹᱠᱤᱱ ᱠᱤᱱ ᱪᱟᱞᱟᱣ ᱠᱟᱱ ᱛᱟᱦᱮᱱᱟ᱾ ᱢᱤᱫ ᱡᱚᱢᱟᱜ ᱯᱮ ᱫᱟᱹᱲ ᱠᱮᱜᱼᱟ, ᱵᱟᱝ? ᱡᱚᱢᱟᱜ ᱫᱟᱹᱲ᱾ ᱛᱤ ᱦᱚᱸ ᱵᱟᱝ ᱦᱟᱣᱮᱫ ᱞᱮᱱ ᱛᱟᱞᱮᱭᱟ᱾ ᱡᱚᱢᱟᱜ ᱫᱟᱹᱲ ᱵᱟᱝ? ᱪᱮᱫ ᱞᱟᱹᱜᱤᱫ ᱯᱮ ᱦᱮᱡ ᱮᱱᱟ? ᱫᱟᱠᱟ ᱡᱚᱢ? ᱫᱟᱠᱟ ᱡᱚᱢ᱾ ᱜᱟᱛᱮ ᱠᱚ, ᱥᱩᱱᱩᱢ ᱯᱤᱴᱷᱟᱹ ᱞᱮ ᱵᱮᱱᱟᱣ ᱟᱠᱟᱫ ᱛᱟᱦᱮᱱᱟ ᱦᱚᱞᱟ ᱟᱹᱭᱩᱵ, ᱛᱮᱦᱮᱧ ᱥᱮᱛᱟᱜ ᱦᱚᱸ ᱟᱹᱭᱩᱵ ᱦᱚᱸ᱾ ᱟᱫᱚ ᱥᱩᱱᱩᱢ ᱯᱤᱴᱷᱟᱹ ᱠᱚᱞᱮ ᱡᱚᱢ ᱵᱟᱲᱟᱭᱮᱫᱟ᱾ ᱟᱨᱦᱚᱸ ᱵᱩᱠᱟᱹ ᱟᱹᱜᱩ ᱯᱮ᱾ ᱩᱱᱠᱤᱱ ᱠᱤᱱ ᱪᱟᱞᱟᱣ ᱞᱮᱱᱟ ᱯᱟᱹᱠᱩᱲ ᱛᱮ, ᱦᱮᱡ ᱱᱟᱠᱤᱱ᱾ ᱯᱟᱹᱠᱩᱲ ᱠᱤᱱ ᱪᱟᱞᱟᱣ ᱞᱮᱱᱟ᱾